ᱡᱤᱭᱚᱱ ᱟᱹᱨᱥᱤ ᱤᱭᱩᱴᱩᱵᱽ ᱪᱮᱱᱮᱞ ᱨᱮ ᱥᱟᱱᱟᱢ ᱠᱚ ᱢᱟᱱᱚᱥ ᱥᱟᱞᱟᱜ ᱤᱧ ᱟᱛᱟᱝ ᱫᱟᱨᱟᱢᱮᱫ ᱯᱮ ᱠᱟᱱᱟ᱾ ᱦᱚᱸᱜᱼᱚᱭ ᱱᱤᱛᱚᱜ ᱫᱚ ᱵᱷᱳᱴ ᱮᱢᱚᱜ ᱤᱧ ᱪᱟᱞᱟᱜ ᱠᱟᱱᱟ᱾ ᱟᱨ ᱱᱩᱭ ᱜᱚᱲᱚᱢ ᱵᱩᱲᱦᱤ ᱢᱮᱱᱟᱭᱟ, ᱱᱩᱭᱤᱧ ᱤᱫᱤᱭᱮᱭᱟ᱾ ᱱᱩᱭ 80 ᱵᱚᱪᱷᱚᱨ ᱜᱟᱱᱮ ᱦᱩᱭᱩᱜ ᱠᱟᱱᱟ᱾ ᱟᱨ ᱱᱚᱰᱮ ᱥᱚᱨᱠᱟᱨ ᱯᱟᱦᱴᱟ ᱠᱷᱚᱱ ᱚᱠᱟ ᱴᱳᱴᱳ ᱠᱚ ᱟᱹᱜᱩ ᱞᱮᱫ ᱜᱮᱭᱟ, ᱢᱮᱱᱠᱷᱟᱱ ᱩᱱ ᱡᱚᱠᱷᱚᱱ ᱵᱟᱭ ᱥᱟᱯᱲᱟᱣ ᱠᱟᱱ ᱛᱟᱦᱮᱱᱟ᱾ ᱟᱨ ᱚᱱᱟ ᱞᱮᱠᱟᱨᱮ ᱱᱩᱭ ᱴᱳᱴᱳ ᱛᱮ ᱵᱟᱭ ᱪᱟᱞᱟᱣ ᱫᱟᱲᱮᱭᱟᱫᱟ᱾ ᱟᱨ ᱚᱱᱟ ᱞᱮᱠᱟᱛᱮ ᱤᱧ ᱱᱤᱛᱚᱜ ᱤᱧ ᱤᱫᱤᱭᱮᱫᱮ ᱠᱟᱱᱟ᱾ ᱟᱨ ᱦᱚᱸᱜᱼᱚᱭ ᱱᱚᱣᱟ ᱯᱟᱹᱨᱪᱤ ᱠᱚ ᱢᱮᱱᱟᱜ ᱛᱟᱭᱟ ᱱᱚᱜᱼᱚᱭ, ᱟᱨ ᱥᱟᱶᱛᱮ ᱤᱧᱟᱹᱜ ᱯᱟᱹᱨᱪᱤ ᱦᱚᱸ ᱱᱚᱜᱼᱚᱭ ᱯᱮ ᱧᱮᱞ ᱫᱟᱲᱮᱭᱟᱜ ᱠᱟᱱᱟ᱾ ᱟᱫᱚ ᱫᱮᱞᱟ ᱱᱤᱛᱚᱜ ᱱᱚᱣᱟ ᱥᱟᱭᱠᱮᱞ ᱛᱮᱜᱮ ᱪᱟᱞᱟᱜ ᱦᱩᱭᱩᱜᱼᱟ᱾ ᱫᱮᱞᱟ ᱱᱚᱛᱮ᱾ ᱚᱠᱟ ᱥᱮᱫ ᱛᱮ? ᱱᱚᱣᱟ ᱱᱟᱠᱷᱟ ᱛᱮ᱾ ᱱᱚᱛᱮ? ᱱᱚᱣᱟ ᱠᱟᱜᱚᱡᱽ ᱫᱚ ᱟᱢᱟᱜ, ᱥᱟᱵ ᱯᱮ, ᱥᱟᱵ ᱛᱟᱢ᱾ ᱡᱟᱦᱟᱸ ᱞᱮᱠᱟᱧ ᱟᱫ ᱞᱮᱠᱷᱟᱱ? ᱟᱞᱚᱢ ᱟᱫᱟ, ᱟᱫ ᱞᱮᱠᱷᱟᱡ ᱫᱚ᱾ ᱟᱫᱚ ᱥᱟᱭᱠᱮᱞ ᱠᱚᱨᱮᱧ ᱥᱟᱵᱚᱜ᱾ ᱫᱮᱞᱟ᱾ ᱱᱚᱜᱼᱚᱭ ᱵᱷᱳᱴ ᱮᱢ ᱠᱟᱛᱮᱫ ᱨᱩᱣᱟᱹᱲ ᱦᱩᱭᱩᱜ ᱠᱟᱱᱟ᱾ ᱦᱮᱸ? ᱱᱚᱜᱼᱚᱭ ᱱᱚᱛᱮ ᱨᱮ ᱱᱩᱭ ᱤᱧ ᱞᱟᱹᱴᱩ ᱜᱚ ᱫᱮᱡ ᱠᱟᱫᱮᱭᱟ᱾ ᱱᱚᱜᱼᱚᱭ ᱱᱤᱛᱚᱜ ᱫᱚ ᱟᱨ ᱛᱤᱭᱟᱹᱜ ᱴᱷᱤᱠ ᱦᱩᱭ ᱠᱟᱱᱟ ᱚᱲᱟᱜ᱾ ᱱᱚᱜᱼᱚᱭ ᱵᱷᱳᱴ ᱮᱢ ᱠᱷᱚᱡ ᱫᱚ ᱦᱮᱡ ᱦᱩᱭᱱᱟ ᱟᱨ ᱱᱤᱛᱚᱜ ᱫᱚ ᱡᱤᱨᱟᱹᱣ ᱦᱩᱭ ᱠᱟᱱᱟ᱾ ᱟᱨ ᱱᱩᱭ ᱟᱹᱰᱤ ᱢᱟᱨᱮ ᱵᱩᱲᱦᱤ ᱦᱚᱲ ᱠᱟᱱᱟᱭ᱾ ᱟᱨ ᱱᱩᱭ ᱫᱚ ᱤᱧ ᱞᱟᱹᱴᱩ ᱜᱚ ᱠᱟᱱ ᱜᱮᱭᱟᱭ᱾ ᱟᱨ ᱱᱩᱭ ᱪᱮᱫ ᱪᱷᱟᱯ ᱨᱮ ᱵᱷᱳᱴ ᱮ ᱮᱢ ᱠᱮᱫᱟ, ᱪᱮᱫ ᱜᱮ ᱵᱟᱝ ᱵᱩᱡᱷᱟᱹᱣ ᱞᱮᱱᱟ, ᱪᱮᱫᱟᱜ ᱡᱮ ᱟᱡ ᱵᱟᱭ ᱞᱟᱹᱭ ᱫᱟᱲᱮᱭᱟᱜ ᱠᱟᱱᱟ᱾ ᱟᱨ ᱟᱪᱪᱷᱟ, ᱟᱢ ᱪᱮᱫ ᱪᱷᱟᱯ ᱨᱮ ᱵᱷᱳᱴ ᱮᱢ ᱮᱢ ᱠᱮᱫᱟ? ᱵᱟᱢ ᱵᱩᱡᱽ ᱞᱮᱫᱟ? ᱦᱳᱭ᱾ ᱚᱱᱟ ᱫᱚ ᱪᱮᱫ? ᱵᱟᱹᱧ ᱵᱩᱡᱽ ᱞᱮᱫᱟ ᱮᱱᱛᱮ ᱚᱠᱟᱴᱟᱜ ᱨᱮᱪᱚ᱾ ᱦᱮᱸ, ᱚᱠᱟᱴᱟᱜ ᱨᱮ ᱪᱮᱫ ᱠᱷᱟᱹᱞᱤᱢ ᱚᱛᱟ ᱠᱮᱫᱟ? ᱦᱮᱸ᱾ ᱟᱪᱪᱷᱟ, ᱦᱚᱸ᱾ ᱮᱱᱛᱮ ᱚᱱᱮ ᱫᱷᱩᱸᱫ ᱜᱤᱧ ᱵᱮᱸᱜᱮᱫ᱾ ᱫᱷᱩᱸᱫ ᱜᱮᱢ ᱵᱮᱸᱜᱮᱫ ᱵᱟᱝ? ᱦᱮᱸ᱾ ᱦᱮᱸ᱾ ᱟᱪᱪᱷᱟ, ᱟᱢ ᱵᱷᱳᱴᱮᱢ ᱮᱢ ᱠᱮᱫᱟ, ᱡᱟᱦᱟᱱ ᱪᱷᱟᱯ ᱨᱮᱜᱮᱢ ᱮᱢ ᱠᱮᱫ, ᱴᱷᱤᱠ ᱜᱮᱭᱟ ᱵᱚᱞᱮ᱾ ᱦᱮᱸ᱾ ᱪᱤᱠᱟᱹᱭᱟᱢ ᱛᱮ? ᱟᱫᱚ ᱴᱷᱤᱠ ᱜᱮᱭᱟ᱾ ᱱᱚᱣᱟ ᱵᱷᱤᱰᱤᱭᱳ ᱧᱮᱞ ᱠᱟᱛᱮ ᱟᱯᱮ ᱪᱮᱫ ᱞᱮᱠᱟ ᱯᱮ ᱟᱴᱠᱟᱨ ᱠᱮᱫᱟ, ᱪᱮᱫ ᱞᱮᱠᱟ ᱯᱮ ᱵᱩᱡᱷᱟᱹᱣ ᱠᱮᱫᱟ? ᱟᱨ ᱱᱚᱣᱟ ᱵᱷᱤᱰᱤᱭᱳ ᱟᱯᱮ ᱢᱚᱡᱽ ᱯᱮ ᱟᱹᱭᱠᱟᱹᱣ ᱠᱮᱫ ᱠᱷᱟᱡ, ᱱᱚᱣᱟ ᱞᱟᱭᱤᱠ ᱯᱮ᱾ ᱟᱨ ᱱᱚᱣᱟ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫᱟ᱾ ᱢᱟ ᱥᱟᱱᱟᱢ ᱠᱚ ᱡᱚᱦᱟᱨ᱾